ᱪᱚᱱᱫᱽᱨᱟᱬᱤ ᱢᱩᱨᱢᱩ ᱢᱟ ᱦᱚᱲ ᱠᱚᱣᱟᱜ ᱦᱟᱨᱠᱮᱛ ᱥᱟᱥᱮᱛ ᱪᱤᱛᱟᱹᱨ ᱵᱟᱭ ᱧᱮᱞᱟ, ᱧᱮᱞ ᱫᱚᱭ ᱟᱹᱲᱤᱥᱚᱜᱼᱟ᱾ ᱢᱮᱱᱫᱚ ᱟᱯᱮ ᱫᱚᱨᱥᱚᱠ ᱨᱮᱦᱚᱸ ᱪᱚᱱᱫᱽᱨᱟᱬᱤ ᱢᱩᱨᱢᱩᱣᱟᱜ ᱥᱮᱞᱯᱷᱤ ᱣᱟᱞᱟ ᱯᱷᱳᱴᱳ ᱥᱟᱞᱟᱜ ᱦᱚᱲ ᱠᱚᱣᱟᱜ ᱦᱟᱨᱠᱮᱛ ᱥᱟᱥᱮᱛ ᱪᱤᱛᱟᱹᱨ ᱧᱮᱞ ᱧᱚᱜ ᱯᱮ᱾ ᱱᱚᱣᱟ ᱪᱤᱛᱟᱹᱨ ᱦᱩᱭᱩᱜ ᱠᱟᱱᱟ ᱦᱟᱡᱟᱨ ᱦᱟᱡᱟᱨ ᱠᱳᱴᱤ ᱴᱟᱠᱟ ᱨᱤᱱ ᱢᱟᱹᱞᱤᱠ ᱟᱹᱫᱤᱵᱟᱹᱥᱤ ᱠᱚᱣᱟᱜ ᱪᱤᱛᱟᱹᱨ ᱠᱟᱱᱟ᱾ ᱱᱚᱣᱟ ᱟᱹᱛᱩ ᱥᱩᱨ ᱵᱩᱨᱩ ᱠᱷᱚᱱᱟᱜ ᱦᱟᱡᱟᱨ ᱦᱟᱡᱟᱨ ᱠᱳᱴᱤ ᱴᱟᱠᱟ ᱴᱟᱴᱟ ᱠᱳᱢᱯᱟᱱᱤ ᱦᱚᱲᱚᱯ ᱡᱚᱝ ᱠᱟᱱᱟᱭ᱾ ᱢᱮᱱᱠᱷᱟᱱ ᱚᱱᱟ ᱟᱹᱛᱩ ᱨᱤᱱ ᱦᱚᱲ ᱫᱚ ᱠᱩᱸᱭ ᱨᱮᱱᱟᱜ ᱫᱟᱜ ᱧᱩ ᱠᱟᱛᱮᱫ ᱠᱚ ᱡᱤᱣᱤᱫ ᱟᱠᱟᱱᱟ᱾ ᱱᱚᱣᱟ ᱪᱤᱛᱟᱹᱨ ᱦᱩᱭᱩᱜ ᱠᱟᱱᱟ ᱡᱚᱰᱟ ᱵᱞᱚᱠ ᱚᱱᱛᱚᱨᱜᱚᱛ ᱵᱷᱩᱭᱟᱸᱨᱚᱭᱰᱟ ᱡᱤᱯᱤ ᱨᱮ ᱢᱮᱱᱟᱜ ᱠᱮᱢᱯ ᱦᱟᱹᱴᱤᱧ ᱟᱹᱛᱩ ᱨᱮᱱᱟᱝ ᱪᱤᱛᱟᱹᱨ ᱠᱟᱱᱟ᱾ ᱱᱚᱣᱟ ᱠᱮᱢᱯ ᱦᱟᱹᱴᱤᱧ ᱟᱹᱛᱩ, ᱡᱟᱦᱟᱸ ᱫᱚ ᱴᱟᱴᱟ ᱥᱴᱤᱞ ᱠᱳᱢᱯᱟᱱᱤᱭᱟᱜ ᱠᱷᱟᱫᱟᱱ ᱛᱮ ᱥᱤᱫᱷᱟᱹ ᱯᱨᱚᱵᱷᱟᱵᱤᱛᱚᱜ ᱠᱟᱱᱟ᱾ ᱱᱚᱣᱟ ᱟᱹᱛᱩ ᱨᱮ ᱡᱟᱦᱟᱸ ᱫᱚ 1000 ᱜᱟᱱ ᱠᱷᱚᱱ ᱵᱤᱥᱛᱤ ᱦᱚᱲ ᱢᱮᱱᱟᱜ ᱟᱠᱟᱫ ᱠᱚᱣᱟ᱾ ᱟᱨ ᱱᱚᱣᱟ ᱟᱹᱛᱩ ᱨᱮ ᱱᱚᱵᱤᱱ ᱯᱚᱴᱱᱟᱭᱮᱠᱟᱜ ᱯᱷᱳᱴᱳ ᱥᱟᱞᱟᱜ ᱯᱟᱭᱤᱯ ᱡᱳᱜᱮ ᱵᱤᱥᱩᱫᱷᱚ ᱯᱟᱱᱤᱭᱚ ᱡᱚᱞ ᱨᱮᱱᱟᱝ ᱯᱳᱥᱴᱚᱨ ᱢᱟᱨᱟᱣ ᱟᱠᱟᱱᱟ᱾ ᱚᱱᱟ ᱥᱟᱶᱛᱮ ᱵᱚᱥᱩᱫᱷᱟ ᱨᱮᱱᱟᱝ ᱯᱳᱥᱴᱚᱨ ᱦᱚᱸ ᱢᱟᱨᱟᱣ ᱟᱠᱟᱱᱟ᱾ ᱢᱮᱱᱠᱷᱟᱱ ᱦᱚᱲ ᱠᱚᱫᱚ ᱜᱟᱰᱟ ᱠᱷᱚᱱ ᱫᱟᱜ ᱠᱚ ᱧᱩᱭᱮᱫᱼᱟ᱾ ᱚᱵᱚᱥᱥᱚ ᱴᱚᱞᱟ ᱨᱮ ᱵᱟᱨᱭᱟ ᱵᱳᱨᱣᱮᱞ ᱟᱨ ᱴᱟᱝᱠᱤ ᱠᱚ ᱵᱟᱹᱭᱥᱟᱹᱣ ᱟᱠᱟᱫᱼᱟ, ᱡᱟᱦᱟᱸ ᱫᱚ ᱰᱤᱮᱢᱮᱯᱷ ᱯᱷᱚᱸᱰ ᱠᱷᱚᱱᱟᱜ᱾ ᱢᱮᱱᱠᱷᱟᱱ ᱚᱱᱟ ᱵᱷᱤᱛᱤᱨ ᱠᱷᱚᱱᱟᱜ ᱢᱤᱫᱴᱟᱝ ᱫᱚ ᱟᱹᱰᱤ ᱟᱭᱢᱟ ᱫᱤᱱ ᱦᱩᱭᱱᱟ ᱨᱟᱹᱯᱩᱫ ᱜᱤᱰᱤ ᱟᱠᱟᱱᱟ᱾ ᱤᱱᱟᱹ ᱛᱟᱭᱚᱢ ᱡᱟᱦᱟᱸ ᱢᱤᱫᱴᱟᱝ ᱢᱮᱱᱟᱜ ᱟᱠᱟᱫ, ᱚᱱᱟ ᱢᱤᱫᱴᱟᱝ ᱛᱮ ᱦᱚᱲ ᱥᱚᱯᱷᱤᱥᱮᱱᱴ ᱵᱟᱝ ᱠᱚ ᱦᱩᱭᱩᱜ ᱠᱟᱱ ᱤᱫᱤ ᱠᱟᱛᱮᱫ ᱜᱟᱰᱟ ᱠᱷᱚᱱ ᱪᱮ ᱜᱟᱰᱟ ᱥᱩᱨ ᱠᱩᱸᱭ ᱨᱮᱱᱟᱜ ᱫᱟᱜ ᱧᱩ ᱞᱟᱹᱜᱤᱫ ᱠᱚ ᱵᱟᱫᱷᱭᱚᱜ ᱠᱟᱱᱟ᱾ ᱥᱚᱨᱠᱟᱨ ᱯᱟᱦᱴᱟ ᱥᱮᱫ ᱠᱷᱚᱱ ᱢᱟ ᱪᱮᱫ ᱦᱚᱸ ᱥᱩᱵᱤᱫᱷᱟ ᱵᱟᱭ ᱧᱟᱢ ᱞᱮᱱᱟ, ᱢᱮᱱᱠᱷᱟᱱ ᱴᱟᱴᱟ ᱥᱴᱤᱞ, ᱡᱟᱦᱟᱸ ᱫᱚ ᱚᱱᱟ ᱟᱹᱛᱩ ᱠᱷᱚᱱ ᱞᱟᱠᱷ ᱞᱟᱠᱷ ᱠᱳᱴᱤ ᱴᱟᱠᱟᱭ ᱤᱱᱠᱚᱢ ᱡᱚᱝ ᱠᱟᱱᱟ, ᱟᱡᱟᱜ ᱦᱚᱸ ᱢᱤᱫᱴᱟᱝ ᱨᱩᱞ ᱢᱮᱱᱟᱜ ᱟᱠᱟᱫᱼᱟ, ᱡᱟᱦᱟᱸ ᱫᱚ ᱥᱤᱮᱥᱟᱨ ᱯᱷᱚᱸᱰ ᱢᱮᱱᱟᱜ ᱟᱠᱟᱫᱼᱟ, ᱚᱱᱟ ᱯᱩᱭᱥᱟᱹ ᱟᱡ ᱠᱷᱟᱨᱪᱟ ᱠᱟᱛᱮᱫ ᱚᱱᱟ ᱟᱹᱛᱩ ᱨᱮ ᱧᱩ ᱫᱟᱜ, ᱥᱳᱞᱟᱨ ᱞᱟᱭᱤᱴ ᱮᱢᱟᱱᱟᱜ ᱠᱚᱭ ᱮᱢ ᱫᱟᱲᱮᱭᱟᱠᱚ ᱜᱮᱭᱟ ᱦᱤᱱᱟᱹᱝ, ᱡᱟᱦᱟᱸ ᱫᱚ ᱟᱭᱤᱱ ᱢᱮᱱᱟᱜ ᱟᱠᱟᱫᱼᱟ᱾ ᱢᱮᱱᱠᱷᱟᱱ ᱴᱟᱴᱟ ᱥᱴᱤᱞ ᱯᱟᱦᱴᱟ ᱥᱮᱫ ᱠᱷᱚᱱᱟᱜ ᱦᱚᱸ ᱪᱮᱫ ᱦᱚᱸ ᱥᱩᱵᱤᱫᱷᱟ ᱵᱟᱝ ᱠᱚ ᱧᱟᱢ ᱟᱠᱟᱫᱼᱟ, ᱡᱟᱦᱟᱸ ᱫᱚ ᱥᱤᱫᱷᱟᱹ ᱴᱟᱴᱟ ᱥᱴᱤᱞ ᱯᱨᱚᱵᱷᱟᱵᱤᱛ ᱟᱹᱛᱩ ᱠᱟᱱ ᱨᱮᱦᱚᱸ᱾ ᱢᱮᱱᱫᱚ ᱴᱟᱴᱟ ᱥᱴᱤᱞ ᱩᱞᱴᱟᱹ ᱟᱨᱦᱚᱸ ᱱᱩᱠᱩᱭ ᱫᱚᱢᱚᱱ ᱟᱠᱟᱫ ᱠᱚᱣᱟ, ᱡᱟᱦᱟᱸ ᱪᱤᱛᱟᱹᱨ ᱧᱮᱞ ᱧᱟᱢ ᱞᱮᱱᱟ ᱢᱤᱫ ᱪᱟᱸᱫᱚ ᱢᱟᱲᱟᱝ ᱨᱮ᱾ ᱢᱤᱫ ᱪᱟᱸᱫᱚ ᱢᱟᱲᱟᱝ ᱨᱮ ᱡᱟᱦᱟᱸ ᱫᱚ ᱴᱟᱴᱟ ᱥᱴᱤᱞ ᱯᱟᱦᱴᱟ ᱥᱮᱫ ᱠᱷᱚᱱ ᱢᱤᱫᱴᱟᱝ ᱡᱚᱱᱚ ᱥᱩᱱᱟᱱᱤ ᱦᱩᱭᱩᱜ ᱠᱟᱱ ᱛᱟᱦᱮᱸ ᱫᱚ, ᱡᱟᱦᱟᱸ ᱡᱚᱱᱚ ᱥᱩᱱᱟᱱᱤ ᱨᱮᱫᱚ ᱵᱷᱩᱭᱟᱸᱨᱚᱭᱰᱟ ᱯᱚᱧᱪᱟᱭᱮᱛ ᱠᱷᱚᱱ ᱟᱹᱰᱤ ᱟᱭᱢᱟ ᱟᱹᱫᱤᱵᱟᱹᱥᱤ ᱠᱚ ᱥᱮᱱ ᱞᱮᱱᱟ᱾ ᱢᱮᱱᱫᱚ ᱩᱱᱠᱩ ᱚᱱᱟ ᱡᱚᱱᱚ ᱥᱩᱱᱟᱱᱤ ᱨᱮ ᱵᱚᱞᱚ ᱦᱚᱸ ᱵᱟᱝ ᱠᱚ ᱵᱚᱞᱚ ᱦᱚᱪᱚᱣᱟᱫ ᱠᱚ ᱛᱟᱦᱮᱸᱫ, ᱡᱟᱦᱟᱸ ᱤᱫᱤ ᱠᱟᱛᱮᱫ ᱚᱱᱟ ᱟᱹᱛᱩ ᱨᱤᱱ ᱦᱚᱲ ᱠᱚ ᱵᱟᱦᱨᱮ ᱨᱮ ᱫᱷᱟᱨᱱᱟ ᱨᱮᱠᱚ ᱫᱩᱲᱩᱵ ᱞᱮᱱᱟ᱾ ᱢᱮᱱᱠᱷᱟᱱ ᱱᱚᱰᱮ ᱱᱚᱣᱟ ᱠᱩᱠᱞᱤ ᱨᱟᱠᱟᱵ ᱨᱟᱠᱟᱵᱼᱟ, ᱴᱟᱴᱟ ᱠᱳᱢᱯᱟᱱᱤ ᱱᱚᱰᱮ ᱥᱚᱦᱚ ᱥᱚᱦᱚ ᱵᱚᱨᱥᱚ ᱛᱟᱦᱮᱸ ᱠᱟᱛᱮᱫ ᱦᱟᱡᱟᱨ ᱦᱟᱡᱟᱨ ᱠᱳᱴᱤ ᱴᱟᱠᱟᱭ ᱤᱱᱠᱚᱢ ᱡᱚᱝ ᱠᱟᱱᱟ᱾ ᱢᱮᱱᱠᱷᱟᱱ ᱟᱡᱟᱜ ᱱᱤᱭᱚᱢ ᱢᱮᱱᱟᱜ ᱨᱮᱦᱚᱸ ᱫᱚ CSR fund ᱠᱷᱚᱱᱟᱜ ᱱᱚᱰᱮ ᱧᱩ ᱫᱟᱜ ᱞᱟᱹᱜᱤᱫ, ᱥᱳᱞᱟᱨ ᱞᱟᱭᱤᱴ ᱞᱟᱹᱜᱤᱫ, ᱮᱢᱟᱱ ᱛᱮᱢᱟᱱ ᱞᱟᱹᱜᱤᱫ ᱟᱡ ᱮ ᱥᱩᱵᱤᱫᱷᱟ ᱟᱠᱚᱣᱟ, ᱢᱮᱱᱠᱷᱟᱱ ᱪᱮᱫᱟᱜ ᱵᱟᱭ ᱥᱩᱵᱤᱫᱷᱟ ᱟᱠᱚ ᱠᱟᱱᱟ? ᱱᱚᱣᱟ ᱵᱷᱩᱭᱟᱸ ᱨᱚᱭᱰᱟ ᱜᱨᱟᱢ ᱯᱚᱧᱪᱟᱭᱮᱛ ᱨᱤᱱ ᱥᱚᱨᱯᱚᱧᱪ ᱦᱚᱸ ᱢᱤᱫᱴᱟᱝ ᱟᱵᱚ ᱟᱹᱫᱤᱵᱟᱹᱥᱤ ᱦᱚᱲ ᱜᱮ ᱥᱚᱨᱯᱚᱧᱪ ᱢᱮᱱᱟᱜ ᱟᱠᱟᱫᱮᱭᱟ, ᱡᱟᱦᱟᱸ ᱫᱚ ᱛᱩᱞᱥᱤ ᱵᱚᱵᱚᱝᱜᱟ ᱢᱮᱱᱛᱮ᱾ ᱢᱮᱱᱠᱷᱟᱱ ᱱᱩᱭ ᱥᱚᱨᱯᱚᱧᱪ ᱦᱚᱸ ᱱᱚᱣᱟ ᱟᱹᱛᱩ ᱨᱤᱱ ᱦᱚᱲ ᱫᱚᱭ ᱚᱬᱚ ᱫᱮᱠᱷᱟ ᱟᱠᱟᱫ ᱠᱚᱣᱟ᱾ ᱱᱚᱣᱟ ᱟᱹᱛᱩ ᱨᱤᱱ ᱦᱚᱲ ᱠᱚᱣᱟᱜ ᱢᱮᱱ ᱫᱚ, ᱩᱱᱟᱹᱜ ᱫᱤᱱ ᱦᱩᱭᱱᱟ ᱟᱞᱮ ᱞᱤᱠᱷᱤᱛ ᱚᱵᱷᱤᱡᱳᱜᱽ ᱞᱮ ᱮᱢᱟ ᱠᱚ ᱠᱟᱱᱟ ᱫᱚ ᱱᱚᱣᱟ ᱟᱹᱛᱩ ᱨᱮ ᱫᱟᱜ ᱨᱮᱱᱟᱝ ᱥᱚᱢᱚᱥᱭᱟ ᱢᱮᱱᱟᱜ ᱟᱠᱟᱫᱼᱟ᱾ ᱢᱮᱱᱠᱷᱟᱱ ᱱᱟ ᱥᱚᱨᱯᱚᱧᱪ ᱮ ᱟᱸᱡᱚᱢᱮᱜᱼᱟ, ᱱᱟ ᱠᱳᱢᱯᱟᱱᱤ ᱟᱸᱡᱚᱢᱮᱜᱼᱟᱭ, ᱱᱟ ᱟᱨ ᱚᱠᱚᱭ ᱚᱯᱷᱤᱥᱚᱨ ᱠᱚᱠᱚ ᱟᱸᱡᱚᱢᱮᱜᱼᱟ᱾ ᱢᱮᱱᱫᱚ ᱵᱟᱲᱟᱭᱚᱜ ᱠᱟᱱᱟ, ᱥᱚᱨᱠᱟᱨᱤ ᱚᱫᱷᱤᱠᱟᱨᱤ ᱟᱨ ᱠᱳᱢᱯᱟᱱᱤ ᱵᱟᱞᱟ ᱢᱮᱥᱟ ᱠᱟᱛᱮᱫ ᱱᱩᱠᱩ ᱦᱚᱲ ᱫᱚ ᱱᱚᱣᱟ ᱵᱟᱹᱲᱤᱡ ᱫᱟᱜ ᱧᱩ ᱠᱟᱛᱮᱫ ᱠᱚ ᱜᱩᱡᱩᱜ ᱢᱟ ᱢᱮᱱᱛᱮ ᱠᱚ ᱵᱟᱹᱜᱤ ᱟᱠᱟᱫ ᱠᱚᱣᱟ᱾ ᱟᱨ ᱱᱚᱰᱮ ᱢᱟᱨᱟᱝ ᱱᱮᱛᱟ ᱪᱚᱱᱫᱨᱟᱬᱤ ᱢᱩᱨᱢᱩ ᱞᱮᱠᱟᱱ ᱱᱮᱛᱨᱤ ᱠᱚᱣᱟᱜ ᱦᱚᱸ ᱪᱮᱫ ᱦᱚᱸ ᱪᱤᱱᱛᱟ ᱜᱮ ᱵᱟᱹᱱᱩᱜ ᱟᱠᱟᱫᱼᱟ᱾ ᱟᱠᱚ ᱢᱟ ᱠᱳᱢᱯᱟᱱᱤ ᱠᱷᱚᱱ ᱟᱠᱚᱣᱟᱜ ᱵᱷᱟᱜᱽ ᱧᱟᱢ ᱠᱟᱛᱮᱫ ᱟᱠᱚ ᱠᱚ ᱢᱟᱞᱟᱢᱟᱞᱚᱜ ᱠᱟᱱᱟ᱾ ᱟᱨ ᱵᱟᱹᱠᱤ ᱠᱚ ᱛᱟᱦᱮᱸᱭᱮᱱᱟ ᱢᱤᱰᱤᱭᱟ ᱵᱟᱞᱟ᱾ ᱛᱤᱱᱟᱹᱜ ᱜᱟᱱ ᱣᱮᱵ ᱢᱤᱰᱤᱭᱟ ᱵᱟᱹᱜᱤ ᱠᱟᱛᱮᱫ ᱮᱴᱟᱜ ᱮᱴᱟᱜ ᱢᱤᱰᱤᱭᱟ ᱠᱚ ᱡᱟᱦᱟᱸ ᱢᱟᱨᱟᱝ ᱢᱟᱨᱟᱝ ᱢᱮᱱᱟᱜ ᱟᱠᱟᱫᱼᱟ ᱢᱤᱰᱤᱭᱟ ᱵᱟᱞᱟ, ᱢᱮᱱᱠᱷᱟᱱ ᱩᱱᱠᱩ ᱫᱚ ᱱᱚᱣᱟ ᱪᱤᱛᱟᱹᱨ ᱵᱟᱝ ᱠᱚ ᱥᱟᱵ ᱨᱟᱠᱟᱵᱟ᱾ ᱪᱮᱫᱟᱜ ᱪᱮ ᱴᱟᱴᱟ ᱠᱳᱢᱯᱟᱱᱤ ᱢᱤᱰᱤᱭᱟ ᱢᱚᱭᱛᱨᱤ ᱴᱩᱨᱱᱟᱢᱮᱱᱴ ᱟᱭᱳᱡᱚᱱ ᱠᱟᱛᱮᱫ ᱡᱮᱛᱮ ᱢᱤᱰᱤᱭᱟ ᱵᱟᱞᱟ ᱟᱡᱟᱜ ᱛᱤ ᱨᱮᱭ ᱫᱚᱦᱚ ᱟᱠᱟᱫ ᱠᱚᱣᱟ᱾ ᱠᱷᱟᱫᱟᱱ ᱯᱨᱚᱵᱷᱟᱵᱤᱛ ᱮᱨᱤᱭᱟ ᱨᱮ ᱠᱮᱵᱚᱞ ᱱᱚᱣᱟ ᱜᱮ ᱢᱤᱫ ᱪᱤᱛᱟᱹᱨ ᱢᱮᱱᱟᱜᱼᱟ ᱢᱮᱱᱛᱮ ᱟᱞᱚᱯᱮ ᱵᱷᱟᱹᱵᱤᱭᱟ᱾ ᱯᱨᱚᱛᱮᱠ ᱴᱚᱞᱟ ᱨᱮ ᱡᱩᱫᱤ ᱥᱮᱱ ᱠᱟᱛᱮᱫ ᱯᱮ ᱧᱮᱞᱟ, ᱱᱚᱝᱠᱟᱱ ᱪᱤᱛᱟᱹᱨ ᱧᱟᱢᱚᱜᱼᱟ᱾ ᱚᱠᱟ ᱨᱮᱫᱚ ᱤᱞᱮᱠᱴᱨᱤᱥᱤᱴᱤ ᱵᱟᱹᱱᱩᱜᱼᱟ, ᱚᱠᱟ ᱨᱮᱫᱚ ᱧᱩ ᱫᱟᱜ ᱵᱟᱹᱱᱩᱜᱼᱟ, ᱚᱠᱟ ᱨᱮᱫᱚ ᱰᱟᱦᱟᱨ ᱵᱟᱹᱱᱩᱜᱼᱟ, ᱪᱮ ᱚᱠᱟ ᱨᱮᱫᱚ ᱚᱝᱜᱚᱱᱵᱟᱲᱤ ᱥᱠᱩᱞ ᱠᱚᱦᱚᱸ ᱵᱟᱹᱱᱩᱜ ᱟᱠᱟᱫᱼᱟ᱾ ᱪᱚᱱᱫᱨᱟᱬᱤ ᱢᱩᱨᱢᱩᱣᱟᱜ ᱥᱮᱞᱯᱷᱤ ᱣᱟᱞᱟ ᱯᱷᱳᱴᱳ ᱟᱨ ᱱᱚᱣᱟ ᱵᱷᱤᱰᱤᱭᱳ ᱧᱮᱞ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱵᱤᱭᱩᱨᱳ ᱨᱤᱯᱳᱨᱴ, ᱦᱳ ᱥᱟᱱᱛᱟᱲᱤ ᱱᱤᱭᱩᱡᱽ᱾